ᱚᱲᱟᱜ ᱫᱩᱣᱟᱹᱨ ᱮ ᱨᱟᱹᱯᱩᱫ ᱟᱠᱟᱫ᱾ ᱛᱚ ᱱᱤᱛᱚᱜ ᱫᱷᱟᱹᱨᱤᱡ ᱛᱮ ᱪᱮᱫ ᱦᱚᱸ ᱵᱟᱠᱚ ᱮᱢ ᱟᱠᱟᱫ᱾ ᱪᱟᱞᱟᱣ ᱞᱮᱱᱟ, ᱥᱚᱨᱯᱚᱧᱪ ᱦᱚᱸᱭ ᱪᱟᱞᱟᱣ ᱞᱮᱱᱟ, ᱣᱟᱨᱰ ᱢᱮᱢᱵᱟᱨ ᱦᱚᱸᱭ ᱥᱮᱱ ᱞᱮᱱᱟ, ᱛᱚᱵᱮ ᱨᱟᱥᱛᱟ ᱨᱟᱥᱛᱟ ᱡᱳᱨ ᱨᱚᱲ ᱢᱮ, ᱡᱳᱨ ᱨᱚᱲ ᱢᱮ, ᱵᱟᱭ, ᱱᱚᱣᱟ ᱟᱲᱟᱜᱚᱜᱼᱟ ᱱᱟᱦᱟᱜ᱾ ᱨᱟᱥᱛᱟ ᱨᱟᱥᱛᱟ ᱛᱮ ᱯᱷᱳᱴᱳ ᱤᱫᱤ ᱠᱮᱫ, ᱚᱲᱟᱜ ᱫᱩᱣᱟᱹᱨ ᱫᱚ ᱵᱟᱭ ᱮᱢ᱾ ᱨᱟᱥᱛᱟ ᱨᱟᱥᱛᱟ ᱛᱮᱠᱤᱱ ᱛᱟᱲᱟᱢ ᱠᱮᱜᱼᱟ᱾ ᱛᱟᱲᱟᱢ ᱠᱮᱜᱼᱟ ᱠᱤᱱ᱾ ᱚᱲᱟᱜ ᱠᱚᱫᱚ ᱟᱨ ᱥᱚᱨᱠᱟᱨ ᱢᱟ ᱞᱟᱹᱭᱮᱫᱼᱟ ᱪᱮᱛᱟ ᱡᱚᱛᱚ ᱦᱚᱲ ᱯᱩᱭᱥᱟᱹᱭ ᱮᱢᱟᱫ ᱯᱮᱭᱟ᱾ ᱵᱟᱝᱟ, ᱵᱟᱞᱮ ᱧᱟᱢ ᱟᱠᱟᱫᱼᱟ ᱢᱤᱫᱴᱤᱡ ᱦᱚᱸ᱾ ᱟᱨ ᱛᱮᱦᱮᱧ ᱡᱩᱫᱤ ᱱᱩᱱᱟᱹᱜ ᱦᱚᱲ ᱯᱮ ᱦᱮᱡ ᱟᱠᱟᱱᱟ, ᱚᱠᱚᱭ ᱦᱚᱸ ᱯᱩᱭᱥᱟᱹ ᱵᱟᱯᱮ ᱧᱟᱢ ᱟᱠᱟᱫᱼᱟ? ᱵᱟᱝᱟ, ᱵᱟᱞᱮ ᱧᱟᱢ ᱟᱠᱟᱫᱼᱟ᱾ ᱫᱟᱹᱵᱤᱭᱟᱵᱚ᱾ ᱫᱟᱹᱵᱤᱭᱟᱞᱮ᱾ ᱡᱩᱫᱤ ᱫᱟᱹᱵᱤ ᱠᱟᱛᱮ ᱦᱚᱸ ᱥᱚᱨᱠᱟᱨ ᱵᱟᱭ ᱮᱢᱟ ᱯᱮ ᱠᱷᱟᱡ ᱯᱩᱭᱥᱟᱹ? ᱟᱡᱟᱜ ᱢᱮᱱ ᱨᱟᱥᱛᱟ ᱨᱮᱵᱚ ᱛᱟᱦᱮᱱᱟ᱾ ᱨᱟᱥᱛᱟ ᱨᱮ ᱦᱚᱨ ᱨᱮ ᱵᱟᱞᱮ ᱟᱲᱟᱜᱟ᱾ ᱥᱮᱨᱢᱟ ᱨᱮᱢᱟ ᱡᱟᱹᱲᱤ ᱞᱮᱠᱟ ᱵᱩᱡᱷᱟᱹᱜ ᱠᱟᱱᱟ, ᱚᱠᱟ ᱨᱮᱯᱮ ᱛᱟᱦᱮᱱᱟ ᱱᱤᱛᱚᱝ? ᱥᱠᱩᱞ ᱚᱲᱟᱜ ᱜᱮ ᱟᱨ ᱚᱲᱟᱜ ᱜᱮ ᱟᱨ ᱚᱠᱟ ᱨᱮᱱᱟᱜ? ᱚᱱᱠᱟ ᱢᱟ ᱛᱟᱞᱮ ᱵᱟᱹᱪᱩᱜ ᱟᱹᱱᱤᱡ᱾ ᱮᱥᱴᱤ ᱚᱲᱟᱜ ᱦᱚᱸ ᱵᱟᱞᱮ ᱧᱟᱢ ᱟᱠᱟᱫᱼᱟ᱾ ᱮᱱᱠᱷᱟᱱ ᱡᱚᱢ ᱠᱚᱫᱚ ᱯᱮ ᱧᱟᱢᱮᱫᱼᱟ ᱪᱮ ᱵᱟᱝ? ᱡᱚᱢ ᱫᱚ ᱦᱚᱞᱟ ᱠᱷᱚᱱᱟᱜ ᱵᱚᱱᱫ ᱟᱠᱟᱱᱟ᱾ କ'ଣ ପାଇଁ ଆସିଛ? ଆମେ କ'ଣ ପାଇଁ ଆସିଛୁ? ପାଇଁ ଆଜି ଦେଲେ ଆଜି? ନାଇଁ। କ'ଣ କହିଲେ? କିଛି ତ କହିଲେନି, ବାହାରିଲେନି ବିଡିଓ। ଆଉ ଯୋଉ ଆଜି କଣ ଏତେ ବର୍ଷା ଏମିତି ଲାଗୁଛି, ଏବେ କୋଉଠି ରହିବ? ତ୍ରିପଲ ପରା ଗୋଟେ ଦେଇ ସେ କେମିତି ଦେଇକି ରହିବୁ? ସରକାର କି କ'ଣ ମାଗୁଛ ଆପଣମାନେ? ଆମେ ସରକାରକୁ ଘର ମାଗୁଛୁ। ଯଦି ସେ ଘର ନ ଦେବ? ଘର ଦେବା ଆଉ ଅଲଗା ବ୍ୟବସ୍ଥା କରିବୁ। ଖାଲି ତମେ ଏକଲା ନି କରବ ନା ସମସ୍ତେ ଏଇ ଗ୍ରାମବାସୀ? ସମସ୍ତେ ମିଶିକିରି କରିବୁ। ଏକଲା କି ଆଉ ହବ? ଆମର ଘର ଭାଙ୍ଗିଛି ମାନେ ଆମର ଘର ଦରକାର। ଆମେ ଛୋଟ ଛୋଟ ପିଲା ନେଇକି କାହିଁ ଯିବୁ ଏବେ ବର୍ଷାରେ? ସରକାର ତ କହୁଛି ସମସ୍ତଙ୍କୁ ପଇସା ଦେଇଛି। ପଇସା ଆମକୁ ମିଳି ନାହିଁ। ପଇସା ଦେଇକିନି ଆମକୁ ମିଳିକିନି ଆମେ ମିଳି ନାହିଁ ବୋଲି ତ ଆସିଛୁ ଆମେ। ନହେଲେ ଆସିଥାନ୍ତୁ ନା, ଏତେ ଖରାରେ ଛୋଟ ଛୋଟ ଛୁଆ ନେଇକି। ସରକାର ତ ନ୍ୟୁଜରେ କହୁଛି ମୁଁ ସମସ୍ତଙ୍କୁ ପଇସା ଦେଲି, ଖାଇବା ଦେଉଛି। କିଛି ପାଇନି, ଆମେ କିଛି ମିଳି ନାହିଁ ଆମକୁ ତ, ଆମ ଭୂମିହୀନ, ଆମର ତ ଟିକଟ ବି ନାହିଁ, କିଛି ନାହିଁ। ଆମକୁ ଘର ଖୋଜିଲା ବେଳକୁ ଟିକଟ ଖୋଜୁଛନ୍ତି। ଆମେ ଟିକଟ ନାହିଁ, କିଛି ନାହିଁ, ଆମେ ଟିକଟ କୋଉଠୁ ଆଣିକି ଦେବୁ? ଟିକଟ ଦେଲେ ଯାଇକି ଆମକୁ ଘର ଦେବ କହୁଛି, ତାହେଲେ ଆମେ ମଣିଷ ନାହିଁ ନା କିସ? ଯଦି ସରକାର ପଇସା ନ ଦେବ, କ'ଣ କରିବ? କ'ଣ କରିବୁ? ଅଲଗା ରାସ୍ତା ଦେଖିବୁ ଆଉ। ᱟᱫᱚ ᱚᱱᱟ ᱟᱞᱮᱭᱟᱜ ᱡᱚᱛᱚ ᱚᱥᱩᱵᱤᱫᱷᱟ ᱟᱠᱟᱫ ᱛᱟᱞᱮᱭᱟ, ᱚᱱᱟ ᱤᱫᱤ ᱠᱟᱛᱮ ᱴᱟᱠᱟ ᱯᱩᱭᱥᱟᱹ ᱞᱮ ᱠᱷᱚᱡᱚᱜ ᱠᱟᱱᱟ, ᱚᱲᱟᱜ ᱫᱩᱣᱟᱹᱨ ᱦᱚᱸ, ᱜᱤᱫᱽᱨᱟᱹ ᱦᱚᱸ ᱥᱩᱵᱤᱫᱷᱟ ᱦᱚᱸ ᱫᱚᱨᱠᱟᱨ, ᱤᱞᱮᱠᱴᱨᱤᱠ ᱦᱚᱸ ᱥᱩᱵᱤᱫᱷᱟ ᱜᱮ ᱫᱚᱨᱠᱟᱨ ᱟᱞᱮ ᱫᱚ᱾ ᱥᱚᱨᱠᱟᱨ ᱢᱟᱭ ᱞᱟᱹᱭᱮᱫᱼᱟ ᱛᱚ ᱯᱩᱨᱟᱹ ᱯᱩᱭᱥᱟᱹ ᱮᱢ ᱟᱠᱟᱫ ᱯᱮᱭᱟᱭ᱾ ᱯᱩᱭᱥᱟᱹ ᱫᱚ ᱚᱱᱟ ᱛᱮᱫᱚ ᱵᱟᱞᱮ ᱦᱩᱭᱩᱜᱼᱟ, ᱤᱱᱟᱹ ᱠᱚᱢ ᱜᱮ ᱮᱢ ᱟᱠᱟᱫ ᱠᱚᱫᱚ, ᱟᱫᱚ ᱚᱱᱟ ᱡᱚᱛᱚ ᱦᱚᱲ ᱵᱟᱞᱮ ᱧᱟᱢ ᱟᱠᱟᱫ, ᱚᱱᱟ 70% ᱵᱟᱞᱮ ᱧᱟᱢ ᱟᱠᱟᱫ ᱦᱚᱲ᱾ ᱚᱱᱟ ᱤᱫᱤ ᱠᱟᱛᱮ ᱞᱮ ᱫᱟᱹᱵᱤᱭᱮᱫᱼᱟ ᱱᱚᱰᱮ ᱫᱚ ᱵᱞᱚᱠ ᱠᱚ᱾ ᱦᱮᱸ, ᱥᱚᱨᱠᱟᱨ ᱴᱷᱮᱱ ᱯᱮ ᱠᱷᱚᱡᱚᱜ ᱠᱟᱱᱟ ᱯᱩᱭᱥᱟᱹ ᱴᱟᱠᱟ? ᱦᱮᱸ, ᱯᱩᱭᱥᱟᱹ ᱴᱟᱠᱟ ᱪᱮ ᱚᱲᱟᱜ ᱫᱩᱣᱟᱹᱨ ᱪᱮ ᱜᱤᱫᱽᱨᱟᱹ ᱠᱚᱣᱟᱜ ᱥᱩᱵᱤᱫᱷᱟ ᱪᱮ ᱡᱚᱢ ᱧᱩ ᱠᱚᱣᱟᱜ ᱥᱩᱵᱤᱫᱷᱟ ᱫᱚᱨᱠᱟᱨ ᱟᱞᱮ᱾ ᱟᱪᱪᱷᱟ᱾ ᱟᱞᱮ ᱛᱩᱥᱤᱞᱫᱟᱨ ᱴᱷᱮᱱ ᱞᱮ ᱪᱟᱞᱟᱜᱼᱟ, ᱱᱤᱛᱚᱜ ᱵᱤᱰᱤᱳ ᱴᱷᱮᱱ ᱱᱚᱰᱮ ᱞᱮ ᱦᱮᱡ ᱟᱠᱟᱱᱟ᱾ ᱡᱩᱫᱤ ᱱᱚᱣᱟ ᱴᱟᱠᱟ ᱵᱟᱭ ᱫᱟᱹᱵᱤᱭᱟ, ᱵᱟᱭ ᱨᱮᱵᱮᱱᱟ, ᱮᱱᱠᱷᱟᱱ ᱟᱞᱮ ᱨᱟᱥᱛᱟ ᱦᱚᱸᱞᱮ ᱮᱥᱮᱫ ᱫᱟᱲᱮᱭᱟᱜᱼᱟ᱾ ᱟᱞᱮᱭᱟᱜ ᱠᱟᱛᱷᱟ ᱵᱟᱭ ᱟᱸᱡᱚᱢᱮᱜᱼᱟ᱾ ᱟᱞᱮ ᱛᱤᱨᱯᱚᱞ ᱮᱢᱟ ᱠᱟᱜ ᱞᱮ, ᱟᱪᱪᱷᱟ, ᱡᱟ ᱛᱤᱨᱯᱚᱞ᱾ ᱛᱚ ᱦᱚᱭ ᱫᱟᱜ ᱦᱤᱡᱩᱜ ᱠᱟᱱᱟ, ᱚᱱᱟ ᱵᱷᱚᱡᱽ ᱵᱟᱝ ᱚᱴᱟᱝᱟ, ᱟᱨ ᱚᱠᱟ ᱞᱮ ᱛᱟᱦᱮᱱᱟ? ᱟᱞᱮ ᱜᱤᱫᱽᱨᱟᱹ ᱯᱤᱫᱽᱨᱟᱹ ᱚᱠᱟ ᱞᱮ ᱛᱟᱦᱮᱱᱟ? ᱡᱟ ᱦᱳᱠ, ᱱᱚᱣᱟ ᱟᱨᱮᱞ ᱫᱟᱜ ᱛᱮ ᱚᱲᱟᱜ ᱠᱚᱭ ᱨᱟᱹᱯᱩᱫ ᱟᱠᱟᱫ, ᱮᱡᱵᱮᱥᱴᱟᱨ ᱚᱲᱟᱜ, ᱢᱮᱨᱚᱢ ᱠᱚ ᱥᱤᱢ ᱠᱚᱭ ᱜᱚᱡ ᱟᱠᱟᱫ ᱠᱚᱣᱟ᱾ ᱟᱫᱚ ᱥᱚᱨᱠᱟᱨᱮ ᱢᱮᱱ ᱞᱮᱜᱼᱟ 128 ᱴᱟᱠᱟ ᱮᱢᱟ ᱯᱮᱭᱟᱹᱧ ᱢᱮᱱᱛᱮ᱾ ᱱᱤᱛᱚᱜ ᱵᱷᱳᱨ ᱛᱮ ᱱᱚᱜᱼᱚᱭ 15 ᱫᱤᱱ ᱦᱩᱭᱮᱱ ᱜᱮᱭᱟ, ᱯᱩᱭᱥᱟᱹ ᱦᱚᱸ ᱵᱟᱞᱮ ᱧᱟᱢ ᱟᱠᱟᱫᱼᱟ, ᱪᱮᱫ ᱦᱚᱸ ᱵᱟᱞᱮ ᱧᱟᱢ ᱟᱠᱟᱫᱼᱟ᱾ ᱥᱚᱨᱠᱟᱨ ᱢᱟ ᱞᱟᱹᱭᱮᱫ ᱫᱚᱭ ᱯᱩᱭᱥᱟᱹ ᱮᱢ ᱪᱟᱵᱟᱣᱟᱫ ᱯᱮᱭᱟᱭ ᱛᱚ ᱵᱟᱝ? ᱯᱩᱭᱥᱟᱹ ᱵᱟᱭ ᱮᱢ ᱟᱠᱟᱫ ᱞᱮᱭᱟ᱾ ᱡᱟᱦᱟᱸᱭ ᱡᱟᱦᱟᱸᱭ ᱟᱲᱟᱜ ᱠᱮᱜᱼᱟ ᱠᱷᱟᱰᱭᱟ ᱠᱚᱫᱚ ᱡᱚᱛᱚ ᱜᱮ ᱮᱢᱟᱫ ᱠᱚᱣᱟᱭ, ᱟᱵᱚ ᱥᱟᱱᱛᱟᱲ ᱫᱚ ᱵᱟᱭ ᱮᱢ ᱟᱠᱟᱫ ᱞᱮᱭᱟ᱾ ᱯᱩᱨᱟᱹ ᱟᱯᱮ ᱯᱩᱨᱟᱹ ᱡᱤᱯᱤ ᱜᱮ ᱵᱟᱭ ᱮᱢ ᱟᱠᱟᱫ ᱯᱮᱭᱟ ᱪᱮ ᱠᱷᱟᱹᱞᱤ ᱟᱯᱮ ᱢᱤᱫᱴᱤᱡ ᱵᱟᱨᱭᱟ ᱟᱹᱛᱩ ᱜᱮ? ᱟᱞᱮ ᱡᱩᱰᱤᱭᱟᱹ ᱯᱚᱧᱪᱟᱭᱮᱛ ᱨᱮᱫᱚ ᱰᱩᱝᱨᱤ ᱴᱚᱞᱟ, ᱟᱲᱠᱟ ᱴᱚᱞᱟ, ᱟᱨ ᱢᱟᱹᱴᱤᱭᱟᱹ ᱴᱚᱞᱟ, ᱠᱟᱴᱷᱮ ᱴᱚᱞᱟ, ᱪᱟᱨᱟ ᱴᱚᱞᱟ, ᱱᱤᱭᱟᱹ ᱠᱚᱨᱮ ᱫᱚ ᱛᱤᱨᱯᱚᱞ ᱦᱚᱸ ᱵᱟᱝᱟ, ᱫᱟᱠᱟ ᱦᱚᱸ ᱵᱟᱝᱟ, ᱪᱮᱫ ᱦᱚᱸ ᱵᱟᱝᱟ᱾ ᱟᱞᱮ ᱱᱤᱛᱚᱜ ᱞᱮ ᱠᱷᱚᱡᱚᱜ ᱠᱟᱱᱟ, ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ᱾ ᱟᱞᱮ ᱠᱤᱪᱷᱤ ᱴᱟᱠᱟᱭ ᱮᱢᱟ ᱞᱮᱠᱷᱟᱱ ᱮᱡᱵᱮᱥᱴᱟᱨ ᱚᱲᱟᱜ, ᱵᱟᱝ ᱴᱟᱭᱤᱞ ᱚᱲᱟᱜ, ᱟᱞᱮ ᱮᱡᱵᱮᱥᱴᱟᱨ ᱠᱚ ᱠᱤᱨᱤᱧ ᱠᱟᱛᱮ ᱞᱮ ᱵᱮᱱᱟᱣᱟ ᱟᱨ ᱵᱮᱥ ᱨᱮᱞᱮ ᱛᱟᱦᱮᱱ ᱢᱟ᱾ ᱱᱚᱣᱟ ᱛᱤᱨᱯᱚᱞ ᱮ ᱮᱢᱟ ᱞᱮᱭᱟ, ᱚᱱᱟ ᱨᱮᱭᱟᱜ ᱢᱟ ᱪᱮᱫ ᱦᱚᱸ ᱵᱟᱭ ᱠᱟᱹᱢᱤ ᱟᱠᱟᱫᱟ᱾ ᱱᱚᱣᱟ ᱱᱚᱝᱠᱟ ᱠᱟᱱᱟ, ᱟᱞᱮ ᱱᱚᱣᱟ ᱡᱟᱦᱟᱸ ᱯᱨᱚᱥᱟᱥᱚᱱ ᱯᱚᱠᱠᱷᱚ ᱠᱷᱚᱱ ᱡᱟᱦᱟᱸ ᱢᱟᱱᱮ ᱠᱷᱤᱛᱤ ᱯᱩᱨᱚᱱ, ᱱᱚᱣᱟ ᱟᱵᱚ ᱟᱨᱮᱞ ᱛᱮ ᱡᱟᱦᱟᱸ ᱠᱷᱤᱛᱤ ᱟᱠᱟᱫ, ᱚᱱᱟ ᱞᱟᱹᱜᱤᱫ ᱛᱮ ᱡᱟᱦᱟᱸ ᱯᱨᱚᱥᱟᱥᱚᱱ ᱡᱟᱦᱟᱸᱭ ᱢᱟᱱᱮ ᱫᱟᱹᱵᱤ ᱞᱮᱱ ᱛᱟᱦᱮᱸᱫ, ᱡᱟᱦᱟᱸ ᱠᱷᱤᱛᱤ ᱯᱩᱨᱚᱱ ᱮᱢᱚᱜᱼᱟ ᱢᱮᱱᱛᱮ, ᱚᱱᱟ ᱠᱷᱟᱹᱛᱤᱨ ᱛᱮ᱾ ᱛᱟᱨᱯᱚᱨᱮ ᱱᱚᱝᱠᱟ ᱠᱟᱱᱟ, ᱟᱫᱷᱟᱱ ᱠᱚ ᱧᱟᱢ ᱟᱠᱟᱫ, ᱟᱫᱷᱟᱱ ᱵᱟᱠᱚ ᱧᱟᱢ ᱟᱠᱟᱫ, ᱚᱱᱟ ᱠᱷᱤᱛᱤ ᱯᱩᱨᱚᱱ ᱠᱚᱜᱮ᱾ ᱛᱟᱨᱯᱚᱨᱮ ᱡᱟᱦᱟᱸ ᱛᱤᱱᱟᱹᱜ ᱟᱵᱚ ᱰᱤᱢᱟᱱᱰ ᱵᱚᱱ ᱫᱚᱦᱚ ᱞᱮᱜᱼᱟ, ᱚᱱᱟ ᱰᱤᱢᱟᱱᱰ ᱦᱚᱸ, ᱤᱱᱟᱹᱜ ᱰᱤᱢᱟᱱᱰ ᱦᱚᱸ ᱵᱟᱭ ᱮᱢ ᱟᱠᱟᱫᱼᱟ᱾ ᱚᱱᱟ ᱠᱷᱟᱹᱛᱤᱨ ᱛᱮ ᱱᱟᱦᱟᱜ ᱱᱚᱣᱟ ᱫᱚ, ᱱᱚᱣᱟ ᱨᱮᱞᱤ ᱦᱩᱭᱩᱜ ᱠᱟᱱᱟ᱾ ᱦᱚᱸ, ᱡᱚᱢ ᱫᱚ ᱮᱢ ᱟᱠᱟᱫ ᱞᱮᱭᱟ, ᱠᱤᱱᱛᱩ ᱵᱟᱹᱴᱤ ᱞᱚᱴᱟ ᱫᱚ ᱵᱟᱭ ᱮᱢ ᱟᱠᱟᱫᱼᱟ᱾ ᱚᱱᱟ ᱫᱚ ᱮᱲᱮ ᱠᱟᱛᱷᱟ᱾ ᱱᱚᱰᱮ ᱫᱚ ᱟᱨᱮᱞ ᱛᱮ ᱚᱲᱟᱜ ᱠᱚᱫᱚ ᱞᱤᱧ ᱨᱟᱹᱯᱩᱫ ᱪᱟᱵᱟ ᱟᱠᱟᱱᱟ᱾ ᱮᱱᱠᱷᱟᱱ ᱚᱱᱟ ᱠᱷᱟᱹᱛᱤᱨ ᱫᱟᱹᱵᱤ ᱞᱟᱹᱜᱤᱫ ᱦᱮᱡ ᱟᱠᱟᱱᱟ, ᱪᱮᱫ ᱦᱚᱸ ᱠᱷᱤᱛᱤ ᱯᱩᱨᱚᱱ ᱵᱟᱹᱞᱤᱧ ᱧᱟᱢ ᱟᱠᱟᱫᱼᱟ᱾ ᱥᱚᱨᱠᱟᱨ ᱢᱟᱭ ᱞᱟᱹᱭᱮᱫᱼᱟ ᱡᱚᱛᱚ ᱦᱚᱲ ᱠᱷᱤᱛᱤ ᱯᱩᱨᱚᱱᱮ ᱮᱢᱟᱫ ᱯᱮᱭᱟ᱾ ᱵᱟᱭ ᱮᱢᱟ ᱠᱟᱜ ᱞᱮᱭᱟ ᱛᱚ ᱴᱳᱴᱟᱞ᱾ ᱚᱱᱟ ᱠᱷᱟᱹᱛᱤᱨ ᱟᱹᱞᱤᱧ ᱫᱟᱹᱵᱤ ᱞᱟᱹᱜᱤᱫ ᱞᱤᱧ ᱦᱮᱡ ᱟᱠᱟᱱᱟ ᱱᱚᱰᱮ ᱯᱨᱚᱠᱩᱛ ᱨᱮ᱾ ᱟᱫᱚ ᱛᱮᱦᱮᱧ ᱚᱠᱚᱭ ᱴᱷᱮᱱ ᱯᱮ ᱧᱟᱯᱟᱢ ᱞᱮᱱᱟ ᱟᱯᱮ ᱛᱮᱦᱮᱧ? ᱟᱞᱮ ᱱᱚᱰᱮ ᱟᱞᱮ ᱚᱠᱚᱭ ᱦᱚᱸ ᱵᱟᱞᱮ ᱧᱟᱢ ᱟᱠᱟᱫ ᱛᱮ, ᱟᱫᱚ ᱚᱠᱚᱭ ᱠᱚᱠᱚ ᱛᱟᱦᱮᱱᱟ, ᱟᱞᱮ ᱢᱟ ᱚᱠᱚᱭ ᱵᱮᱥᱛᱮ ᱵᱟᱞᱮ ᱴᱷᱤᱠᱟᱹ, ᱟᱞᱮ ᱢᱟ ᱮᱠᱮᱱ ᱵᱩᱨᱩ ᱫᱤᱥᱚᱢ ᱦᱚᱲ ᱪᱮ ᱚᱠᱚᱭ ᱦᱚᱸ ᱵᱟᱞᱮ ᱴᱷᱤᱠᱟᱹ ᱟᱠᱟᱫ ᱠᱚᱣᱟ᱾ ᱚᱠᱚᱭ ᱟᱹᱨᱟᱹᱭ ᱠᱟᱱᱟᱭ, ᱚᱠᱚᱭ ᱟᱹᱨᱟᱹᱭ ᱠᱟᱱᱟᱭ, ᱪᱤᱞᱤ ᱠᱟᱱᱟᱭ᱾ ᱟᱫᱚ ᱪᱮᱫ ᱪᱮᱫ ᱠᱚ ᱢᱮᱱ ᱦᱚᱪᱚᱭᱮᱫᱼᱟ ᱱᱩᱠᱩ? ᱟᱫᱚ ᱱᱩᱠᱩ ᱠᱚ ᱢᱮᱱᱮᱫᱼᱟ ᱦᱟᱱᱟ ᱤᱭᱟᱹ, ᱮᱱᱟ ᱢᱟᱠᱚ ᱢᱮᱱ, ᱢᱤᱫ ᱫᱷᱟᱣ ᱢᱟᱠᱚ ᱢᱮᱱ ᱠᱮᱜᱼᱟ ᱜᱟᱯᱟ ᱥᱩᱫᱽᱫᱷᱟ᱾ ᱟᱨ ᱛᱟᱭᱚᱢ ᱟᱨᱦᱚᱸ ᱱᱤᱛᱚᱜ ᱠᱚ ᱢᱮᱱᱮᱫᱼᱟ ᱤᱭᱟᱹ, ᱱᱤᱛ ᱦᱟᱴ᱾ ᱡᱩᱫᱤ ᱥᱚᱨᱠᱟᱨ ᱯᱩᱭᱥᱟᱹ ᱜᱮ ᱵᱟᱭ ᱮᱢᱟ ᱯᱮ, ᱪᱮᱫ ᱯᱮ ᱪᱮᱠᱟᱭᱟ? ᱪᱮᱫ ᱞᱮ ᱪᱮᱠᱟᱭᱟ? ᱥᱚᱲᱚᱠ ᱞᱮ ᱫᱟᱹᱵᱤᱭᱟ, ᱱᱚᱰᱮ ᱨᱳᱰ ᱨᱮᱞᱮ ᱜᱟᱸᱰᱮ ᱠᱚᱣᱟ᱾ ᱢᱟᱥᱮ ᱪᱮᱫ ᱞᱮᱠᱟ ᱞᱟᱭᱤᱱ ᱵᱟᱞᱮ ᱵᱚᱱᱫ